ᱵᱚᱨᱛᱚᱢᱟᱱ 1 ᱱᱚᱢᱵᱚᱨ ᱢᱩᱞᱩᱠ ᱯᱟᱨᱜᱟᱱᱟ ᱦᱚᱦᱚ ᱛᱮ ᱡᱟᱦᱟᱸ ᱵᱚᱱ ᱡᱟᱣᱨᱟᱭᱮᱱ, ᱱᱚᱣᱟ ᱢᱩᱞᱩᱠ ᱯᱟᱨᱜᱟᱱᱟ ᱵᱟᱵᱟ ᱜᱮᱵᱚᱱ ᱠᱩᱞᱤ ᱞᱟᱭ ᱜᱮ ᱪᱮᱫ ᱠᱚ ᱚᱸᱰᱮ ᱠᱚ ᱨᱚᱲ ᱠᱮᱫᱟ, ᱪᱮᱫ ᱠᱚ ᱰᱤᱥᱠᱟᱥ ᱦᱩᱭᱱᱟ, ᱪᱮᱫ ᱠᱚ ᱥᱤᱫᱽᱫᱷᱟᱱᱛᱚ ᱦᱩᱭᱱᱟ᱾ ᱢᱟ ᱛᱟᱦᱞᱮ ᱟᱵᱚ ᱥᱟᱢᱟᱝ ᱨᱮ ᱢᱤᱫ ᱵᱟᱨ ᱡᱟᱦᱟᱸ ᱚᱸᱰᱮ ᱦᱩᱭ ᱟᱠᱟᱱ, ᱚᱱᱟ ᱢᱤᱫ ᱵᱟᱨ ᱫᱤᱥ ᱦᱩᱫᱤᱥ ᱤᱧ ᱞᱟᱹᱭ ᱞᱟᱹᱜᱤᱫ ᱱᱮᱦᱚᱨᱟᱭ ᱠᱟᱱᱟ ᱟᱵᱚ ᱵᱚᱨᱫᱷᱚᱢᱟᱱ 1 ᱱᱚᱢᱵᱚᱨ ᱢᱩᱞᱩᱠ ᱯᱟᱨᱜᱟᱱᱟ ᱵᱷᱚᱵᱮᱥ ᱴᱩᱰᱩ᱾ ᱛᱚᱞᱟᱴ ᱯᱟᱨᱜᱟᱱᱟ ᱵᱟᱹᱱᱩᱭᱟ, ᱟᱫᱚ ᱵᱚᱱ ᱪᱟᱞᱟᱣ ᱠᱟᱱᱟ ᱚᱠᱟ ᱥᱮᱫ? ᱞᱟᱹᱭ ᱞᱮᱢ ᱦᱟᱸᱜ᱾ ᱢᱟ, ᱩᱱᱤᱭ ᱞᱟᱹᱭ ᱫᱟ, ᱟᱢ ᱢᱤᱫ ᱫᱚᱢ ᱞᱟᱹᱭ ᱢᱮ, ᱫᱮᱵᱩᱱ᱾ ᱡᱚᱦᱟᱨ ᱜᱮ᱾ ᱵᱚᱨᱫᱷᱚᱢᱟᱱ 1 ᱱᱚᱢᱵᱚᱨ ᱢᱩᱞᱩᱠ ᱯᱟᱨᱜᱟᱱᱟ ᱢᱚᱦᱚᱞ ᱛᱚᱛᱷᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱵᱚ ᱵᱤᱵᱷᱤᱱᱱᱚ ᱡᱮᱞᱟ, ᱛᱚᱞᱞᱟᱴ, ᱵᱤᱵᱷᱤᱱᱱᱚ ᱢᱩᱞᱩᱠ ᱮᱵᱚᱝ ᱵᱤᱵᱷᱤᱱᱱᱚ ᱟᱛᱳ ᱴᱚᱞᱟ ᱨᱮ ᱢᱟᱹᱡᱷᱤ ᱵᱟᱵᱟ ᱥᱟᱶᱛᱮ ᱟᱵᱚᱣᱟᱜ ᱢᱟᱹᱱ ᱢᱟᱹᱪᱤ ᱨᱮ ᱥᱚᱦᱚᱨ ᱥᱮᱴᱮᱨ ᱟᱠᱟᱱ ᱟᱵᱚᱨᱮᱱ ᱯᱚᱱᱚᱛ ᱜᱚᱰᱮᱛ ᱵᱟᱵᱟ, ᱥᱟᱱᱟᱢ ᱠᱚ ᱫᱩᱞᱟᱹᱲ ᱪᱟᱞ ᱠᱟᱛᱮ ᱤᱧ ᱞᱟᱹᱭ ᱥᱚᱫᱚᱨ ᱟᱵᱚᱱ ᱠᱟᱱᱟ, ᱛᱮᱦᱮᱧ ᱛᱷᱟᱱᱟ ᱨᱮ ᱡᱟᱦᱟᱸ ᱜᱟᱞᱢᱟᱨᱟᱣ ᱦᱩᱭᱱᱟ ᱥᱮ ᱟᱵᱚ ᱡᱟᱦᱟᱸ ᱠᱚ ᱫᱟᱹᱵᱤ ᱥᱟᱠᱟᱢ ᱵᱚᱱ ᱫᱚᱦᱚ ᱠᱮᱫᱟ, ᱱᱚᱣᱟ ᱦᱩᱭᱩᱜ ᱠᱟᱱᱟ ᱡᱮ ᱩᱱᱠᱩ ᱫᱚ ᱱᱤᱛ ᱦᱟᱹᱵᱤᱡ ᱦᱚᱸ ᱢᱟᱱᱮ ᱟᱹᱪᱩᱨ ᱨᱮᱱᱟᱜ ᱠᱚ ᱠᱩᱨᱩᱢᱩᱴᱩᱭᱮᱫ ᱛᱟᱦᱮᱸ ᱠᱟᱱᱟ᱾ ᱪᱮᱫᱟᱜ ᱥᱮ ᱩᱱᱠᱩ ᱠᱚ ᱵᱟᱲᱟᱭᱟ ᱡᱮ ᱱᱚᱣᱟ ᱪᱤᱠᱟᱹᱛᱮ ᱤᱭᱟᱹ ᱜᱟᱱᱚᱜᱼᱟ, ᱢᱮᱱᱠᱷᱟᱱ ᱟᱵᱚ ᱱᱚᱣᱟ ᱵᱚᱱ ᱞᱤᱠᱷᱤᱛᱚ ᱵᱚᱱ ᱮᱢ ᱠᱟᱫᱟ, ᱩᱱᱠᱩ ᱫᱚᱠᱚ ᱞᱟᱹᱭᱫᱟ ᱥᱟᱯᱷᱟ ᱥᱟᱺᱦᱤᱡ ᱛᱮ ᱪᱮᱫᱟᱜ ᱚᱞ ᱵᱟᱹᱱᱩᱜᱼᱟ ᱡᱮ ᱟᱯᱮ ᱡᱟᱹᱛᱤ ᱢᱮᱱᱛᱮ ᱥᱮ ᱠᱚ ᱨᱩᱦᱮᱫ ᱠᱟᱜ ᱯᱮᱭᱟ ᱥᱮ ᱡᱟᱹᱛ ᱛᱩᱞᱮ ᱠᱚ ᱨᱩᱦᱮᱫ ᱠᱟᱜ ᱯᱮᱭᱟ᱾ ᱚᱱᱟᱜᱮ ᱥᱚᱵᱽᱵᱚ ᱵᱷᱟᱥᱟᱛᱮ ᱟᱵᱮᱫᱚᱱ ᱨᱮ ᱚᱞ ᱦᱩᱭ ᱠᱟᱱ ᱛᱟᱦᱮᱱᱟ ᱡᱟᱹᱛᱤ ᱢᱮᱱᱛᱮ, ᱢᱮᱱᱠᱷᱟᱱ ᱱᱚᱜᱼᱚ ᱦᱤᱥᱟᱹᱵ ᱛᱮ ᱵᱟᱝ ᱥᱟᱵ ᱠᱟᱛᱮ ᱩᱱᱠᱩ ᱫᱚᱠᱚ ᱢᱮᱱᱫᱟ ᱱᱚᱣᱟ ᱴᱨᱟᱭᱵᱟᱞ ᱮᱴᱨᱚᱥᱤᱴᱤ ᱮᱠᱴ ᱚᱱᱩᱡᱟᱭᱤ ᱛᱮ ᱵᱟᱞᱮ ᱤᱭᱟᱹ ᱫᱟᱲᱮᱭᱟᱜᱼᱟ᱾ ᱛᱚ ᱱᱤᱛ ᱫᱷᱟᱹᱵᱤᱡ ᱛᱮᱫᱚ ᱠᱚ ᱞᱟᱹᱭ ᱠᱮᱫᱟ ᱟᱵᱟᱨ ᱵᱷᱮᱨᱤᱯᱷᱤᱠᱮᱥᱚᱱ ᱠᱚ ᱪᱟᱞᱟᱜᱼᱟ, ᱟᱭᱳᱭ ᱪᱟᱞᱟᱜᱼᱟ᱾ ᱛᱚ ᱱᱚᱣᱟ ᱨᱮ ᱚᱱᱟ ᱵᱷᱮᱨᱤᱯᱷᱤᱠᱮᱥᱚᱱ ᱠᱟᱛᱮ ᱱᱚᱣᱟ ᱟᱞᱮ ᱛᱮᱫᱚ ᱱᱤᱡᱮᱛᱮ ᱵᱟᱞᱮ ᱤᱭᱟᱹ ᱫᱟᱲᱮᱭᱟᱜᱼᱟ, ᱞᱟᱹᱜᱩ ᱫᱟᱲᱮᱭᱟᱜᱼᱟ᱾ ᱛᱚᱵᱮ ᱩᱱᱤ ᱡᱟᱦᱟᱸᱭ ᱠᱚ ᱫᱟᱞ ᱠᱟᱫᱮᱭᱟ ᱚᱸᱰᱮ ᱵᱷᱮᱨᱤᱯᱷᱤᱠᱮᱥᱚᱱᱟᱭ ᱟᱨ ᱚᱱᱟ ᱫᱷᱟᱨᱟ ᱫᱚᱞᱮ ᱞᱟᱹᱜᱩᱭᱟ᱾ ᱛᱚ ᱚᱱᱠᱟ ᱠᱚ ᱞᱟᱹᱭ ᱠᱮᱫᱟ᱾ ᱮᱵᱚᱝ ᱟᱵᱚ ᱡᱟᱦᱟᱸ ᱰᱤᱢᱟᱱᱰ ᱠᱚᱵᱚᱱ ᱫᱚᱦᱚ ᱟᱠᱟᱫᱟ ᱡᱮ ᱱᱚᱣᱟ ᱰᱤᱢᱟᱱᱰ ᱨᱮ ᱡᱮ 1 ᱱᱚᱢᱵᱚᱨ ᱨᱮᱵᱚᱱ ᱫᱚᱦᱚ ᱠᱟᱫᱟ ᱴᱨᱟᱭᱵᱮᱞ ᱮᱴᱨᱚᱥᱤᱴᱤ ᱮᱠᱴ ᱢᱳᱛᱟᱵᱮᱠ ᱱᱚᱣᱟ ᱡᱟᱦᱟᱸ ᱥᱚᱢᱚᱥᱥᱟ ᱜᱷᱚᱴᱟᱣ ᱠᱟᱱᱟ, ᱱᱚᱣᱟ ᱡᱮᱱᱚ ᱚᱱᱟ ᱞᱮᱠᱟ ᱛᱮᱠᱚ ᱧᱮᱞ ᱢᱟ ᱮᱵᱚᱝ 24 ᱜᱷᱚᱱᱴᱟ ᱢᱚᱫᱽᱫᱷᱮ ᱨᱮ ᱩᱱᱠᱩ ᱡᱟᱦᱟᱸᱭ ᱟᱥᱟᱢᱤ ᱠᱚᱠᱚ ᱜᱨᱮᱯᱛᱟᱨ ᱠᱚᱢᱟ᱾ ᱢᱮᱱᱠᱷᱟᱱ ᱚᱱᱟ ᱫᱚᱥᱟᱨ ᱨᱮ 2 ᱱᱚᱢᱵᱚᱨ ᱨᱮᱵᱚᱱ ᱫᱚᱦᱚ ᱠᱟᱫᱟ ᱥᱩᱠᱮᱱᱫᱩ ᱦᱮᱢᱵᱨᱚᱢ ᱟᱜ ᱪᱤᱠᱤᱛᱥᱟ ᱮᱵᱚᱝ ᱥᱚᱝᱥᱟᱨ ᱨᱮᱱᱟᱜ ᱥᱚᱢᱯᱩᱨᱱᱚ ᱠᱷᱚᱨᱚᱪ ᱠᱷᱚᱨᱪᱟ ᱠᱚ ᱵᱚᱦᱚᱱᱟ, ᱚᱱᱟ ᱦᱚᱸᱠᱚ ᱦᱮᱸ ᱢᱟᱱᱟᱣ ᱠᱟᱫᱟ᱾ ᱮᱵᱚᱝ 3 ᱱᱚᱢᱵᱚᱨ ᱨᱮᱵᱚᱱ ᱫᱚᱦᱚ ᱠᱟᱫᱟ ᱯᱟᱞᱤᱛᱯᱩᱨ ᱟᱹᱫᱤᱵᱟᱹᱥᱤ ᱯᱟᱲᱟ ᱜᱨᱟᱢ ᱪᱟᱞᱟᱜ ᱦᱤᱡᱩᱜ, ᱢᱟᱱᱮ ᱫᱤᱠᱩ ᱪᱷᱟᱹᱛᱤᱠ ᱛᱟᱞᱟ ᱛᱮᱜᱮ ᱪᱟᱞᱟᱜ ᱦᱤᱡᱩᱜ ᱜᱮᱭᱟ ᱛᱚ ᱟᱞᱮ, ᱢᱮᱱᱠᱷᱟᱱ ᱚᱱᱟᱨᱮ ᱡᱮᱱᱚ ᱠᱳᱱᱳ ᱨᱚᱠᱚᱢ ᱱᱩᱠᱩ ᱫᱤᱠᱩ ᱪᱷᱟᱹᱛᱤᱠ ᱦᱩᱢᱠᱤ ᱮᱵᱚᱝ ᱮᱴᱟᱜ ᱞᱮᱠᱟᱱᱟᱜ ᱟᱨᱦᱚᱸ ᱵᱟᱠᱚ ᱜᱷᱚᱴᱟᱣ ᱢᱟ᱾ 4 ᱱᱚᱢᱵᱚᱨ ᱨᱮᱵᱚᱱ ᱫᱚᱦᱚ ᱠᱟᱫᱟ ᱡᱟᱦᱟᱸ ᱞᱮᱠᱟᱱᱟᱜ ᱜᱮ, ᱡᱟᱦᱟᱸ ᱴᱚᱞᱟ ᱨᱮᱱᱟᱜ ᱜᱮ ᱟᱹᱫᱤᱵᱟᱹᱥᱤ ᱴᱚᱞᱟ ᱨᱮ ᱡᱮᱱᱚ ᱚ-ᱟᱹᱫᱤᱵᱟᱹᱥᱤ ᱠᱚ ᱠᱳᱱᱳ ᱨᱚᱠᱚᱢ ᱢᱟᱱᱮ ᱟᱵᱚᱣᱟᱜ ᱤᱭᱟᱹ ᱪᱮᱛᱟᱱ ᱨᱮ ᱚᱛᱛᱟᱪᱟᱨ ᱵᱟᱠᱚ ᱥᱮ ᱵᱟᱠᱚ ᱠᱚᱨᱟᱣ ᱢᱟ ᱮᱵᱚᱝ ᱟᱵᱚᱣᱟᱜ ᱥᱤᱫᱽᱫᱷᱟᱱᱛᱚ ᱪᱮᱛᱟᱱ ᱨᱮ ᱩᱱᱠᱩ ᱫᱟᱫᱟᱜᱤᱨᱤ ᱢᱟᱨᱟᱣ ᱵᱟᱠᱚ ᱦᱤᱡᱩᱜ ᱧᱟᱢᱟ᱾ ᱚᱱᱟ ᱥᱟᱶᱛᱮ ᱟᱹᱭᱩᱵ 6ᱴᱟ ᱯᱚᱨᱮ ᱠᱷᱚᱱ ᱥᱮᱛᱟᱜ 5ᱴᱟ ᱫᱷᱟᱹᱵᱤᱡ ᱛᱮ ᱥᱟᱱᱛᱟᱲ ᱟᱹᱛᱩ ᱨᱮ ᱰᱮᱨᱟᱜ ᱵᱟᱠᱚ ᱧᱟᱢᱟ᱾ ᱤᱱᱟᱹ ᱛᱟᱭᱱᱚᱢ ᱨᱮ 5 ᱱᱚᱢᱵᱚᱨ ᱨᱮᱵᱚᱱ ᱫᱚᱦᱚ ᱠᱟᱫᱟ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮ, ᱚᱱᱟ ᱢᱟ ᱞᱟᱹᱭ ᱦᱩᱭᱱᱟ ᱡᱮ ᱠᱳᱱᱳ ᱢᱟᱛᱚᱵᱵᱚᱜᱤᱨᱤ ᱵᱟᱠᱚ ᱧᱟᱢᱟ ᱩᱱᱠᱩ ᱫᱤᱠᱩ ᱪᱷᱟᱹᱛᱤᱠ, ᱡᱟᱛᱮ ᱨᱟᱡᱽᱟᱹᱨᱤ ᱨᱮᱱᱟᱜ ᱦᱩᱭᱩᱜ ᱮᱵᱚᱝ ᱮᱴᱟᱜ ᱫᱤᱠᱩ ᱪᱷᱟᱹᱛᱤᱠ ᱦᱩᱭᱩᱜ, ᱠᱳᱱᱳ ᱨᱚᱠᱚᱢ ᱟᱵᱚᱣᱟᱜ ᱵᱤᱪᱟᱹᱨ ᱟᱪᱟᱨ ᱠᱚᱨᱮ ᱢᱟᱛᱚᱵᱵᱚᱜᱤᱨᱤ ᱠᱚᱨᱟᱣ ᱵᱟᱠᱚ ᱧᱟᱢᱟ᱾ ᱛᱚ ᱚᱱᱮ ᱠᱚᱵᱚᱱ ᱫᱟᱹᱵᱤ ᱥᱟᱠᱟᱢ ᱵᱚᱱ ᱫᱚᱦᱚ ᱞᱮᱫᱟ, ᱢᱮᱱᱠᱷᱟᱱ ᱱᱚᱣᱟ ᱠᱚ ᱦᱮᱸ ᱠᱟᱫᱟ ᱮᱵᱚᱝ ᱱᱤᱭᱟᱹ ᱠᱚᱦᱚᱸ ᱠᱚ ᱞᱟᱹᱭ ᱠᱟᱫᱟ ᱡᱚᱠᱷᱚᱱ ᱱᱚᱝᱠᱟᱱᱟᱜ ᱜᱷᱚᱴᱚᱱᱟ ᱜᱷᱚᱴᱟᱜᱼᱟ, ᱥᱚᱢᱚᱭ ᱠᱟᱛᱮ ᱯᱮ ᱵᱟᱲᱟᱭ ᱦᱚᱪᱚ ᱞᱮᱭᱟ, ᱥᱟᱯᱟᱛ ᱥᱟᱺᱦᱤᱡ ᱯᱮ ᱵᱟᱲᱟᱭ ᱦᱚᱪᱚ ᱞᱮᱯᱮ, ᱚᱱᱟ ᱜᱮᱠᱚ ᱞᱟᱹᱭ ᱠᱟᱫᱟ᱾ ᱡᱟᱦᱟᱸᱭ ᱠᱚ ᱢᱟᱹᱡᱷᱤ ᱵᱟᱵᱟ ᱵᱚᱱ ᱦᱮᱡ ᱟᱠᱟᱱᱟ, ᱟᱫᱚ ᱢᱟ ᱟᱪᱪᱷᱟ, ᱱᱚᱜᱼᱚᱭ ᱡᱟᱦᱟᱸᱭ ᱢᱟᱹᱡᱷᱤ ᱵᱟᱵᱟ ᱵᱚᱱ ᱦᱮᱡ ᱟᱠᱟᱱᱟ, ᱱᱚᱣᱟᱧ ᱞᱟᱹᱭᱟᱜ ᱜᱮ ᱠᱟᱹᱴᱤᱡ ᱪᱩᱞᱩᱝ᱾ ᱤᱧ ᱨᱮᱱᱟᱜ ᱵᱮᱥ ᱛᱚ? ᱦᱮᱸ, ᱞᱟᱹᱭᱟᱜ ᱜᱮ᱾ ᱱᱚᱰᱮ ᱞᱟᱹᱭ ᱦᱩᱭ ᱠᱟᱱᱟ ᱴᱨᱟᱭᱵᱮᱞ ᱮᱴᱨᱚᱥᱤᱴᱤ ᱮᱠᱴ ᱨᱮ ᱱᱚᱣᱟ ᱠᱮᱥ ᱞᱟᱹᱜᱩ ᱦᱩᱭ ᱦᱚᱪᱚ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸᱭ ᱩᱯᱚᱨᱮ ᱚᱛᱛᱟᱪᱟᱨ ᱦᱩᱭ ᱠᱟᱱᱟ, ᱩᱱᱤ ᱢᱤᱫᱴᱟᱝ, ᱩᱱᱤᱭᱟᱜ ᱥᱚᱝᱥᱟᱨ ᱪᱟᱞᱟᱣ ᱞᱟᱹᱜᱤᱫ ᱡᱟᱦᱟᱸ ᱠᱟᱹᱣᱰᱤ ᱠᱟᱱᱟ ᱞᱟᱜᱟᱣ ᱦᱚᱪᱚ᱾ ᱞᱟᱹᱭᱟᱜ ᱜᱤᱧ, ᱴᱨᱟᱭᱵᱮᱞ ᱮᱴᱨᱚᱥᱤᱴᱤ ᱮᱠᱴ ᱡᱩᱫᱤ ᱞᱟᱹᱜᱩᱜᱼᱟ, ᱡᱟᱦᱟᱸᱭ ᱵᱮᱠᱛᱤ ᱩᱯᱚᱨᱮ ᱚᱛᱛᱟᱪᱟᱨ ᱦᱩᱭ ᱠᱟᱱᱟ, ᱯᱨᱚᱥᱟᱥᱚᱱ ᱡᱟᱦᱟᱸ ᱠᱚ ᱢᱮᱱᱟᱜ ᱠᱚᱣᱟ, ᱩᱪᱪᱚ ᱯᱨᱚᱥᱟᱥᱚᱱ, ᱡᱮᱢᱚᱱ DM, SDO, ᱦᱮᱸ, ᱮᱰᱤᱥᱚᱱᱟᱞ SP, ᱡᱟᱦᱟᱸᱭ ᱠᱚ ᱢᱮᱱᱟᱜ ᱠᱚᱣᱟ, ᱩᱱᱠᱩ ᱫᱩᱲᱩᱵ ᱠᱟᱛᱮ ᱩᱱᱤ ᱫᱚ ᱢᱤᱫᱴᱟᱝ ᱴᱟᱠᱟ ᱠᱚ ᱮᱢᱟᱭᱟ᱾ ᱱᱚᱣᱟ ᱠᱚᱭ ᱨᱮᱱᱟᱜ ᱵᱤᱥᱚᱭ ᱵᱟᱝ ᱠᱟᱱᱟ, ᱛᱚᱵᱩ ᱟᱵᱚ ᱵᱚᱱ ᱫᱚᱦᱚ ᱠᱟᱫᱟ ᱵᱚᱱ᱾ ᱩᱱᱤ ᱫᱚᱠᱚ ᱮᱢᱟᱭᱟ ᱡᱩᱫᱤ ᱴᱨᱟᱭᱵᱮᱞ ᱮᱴᱨᱚᱥᱤᱴᱤ ᱮᱠᱴ ᱱᱚᱣᱟ ᱯᱨᱚᱭᱳᱜ ᱦᱩᱭᱩᱜ ᱠᱷᱟᱱ, ᱮᱠ᱾ ᱫᱚᱥᱟᱨ ᱫᱚ ᱦᱩᱭᱩᱜ ᱠᱟᱱᱟ, ᱡᱩᱫᱤ ᱴᱨᱟᱭᱵᱮᱞ ᱮᱴᱨᱚᱥᱤᱴᱤ ᱮᱠᱴ ᱯᱨᱚᱭᱳᱜ ᱦᱩᱭᱩᱜ ᱠᱷᱟᱱ, ᱛᱟᱦᱚᱞᱮ ᱚᱱᱟ ᱯᱟᱲᱟ ᱨᱮ ᱢᱤᱫᱴᱟᱝ ᱯᱨᱚᱥᱟᱥᱚᱱᱤᱠ ᱨᱮᱱ ᱦᱚᱲᱮ ᱛᱟᱦᱮᱱᱟ, ᱡᱟᱦᱟᱸᱭ ᱠᱚ ᱩᱨᱫᱷᱤᱫᱷᱟᱨᱤ᱾ ᱮᱠᱷᱚᱱ ᱩᱨᱫᱷᱤᱫᱷᱟᱨᱤ ᱦᱚᱲ ᱫᱚᱠᱚ ᱥᱚᱝᱠᱷᱟ ᱠᱚ ᱠᱚᱢ ᱜᱮᱭᱟ, ᱢᱤᱫᱴᱟᱝ ᱥᱤᱵᱷᱤᱠ ᱵᱷᱚᱞᱮᱱᱴᱤᱭᱟᱨ ᱦᱚᱸᱠᱚ ᱮᱢᱮᱭᱟ᱾ ᱛᱟᱦᱚᱞᱮ ᱚᱱᱟ ᱪᱤᱠᱟᱹᱛᱮ ᱠᱚᱨᱟᱣ ᱜᱟᱱᱚᱜᱼᱟ? ᱡᱩᱫᱤ ᱴᱨᱟᱭᱵᱟᱞ ᱮᱛᱷᱱᱤᱥᱤᱴᱤ ᱮᱠᱴ ᱠᱚ ᱠᱚᱨᱟᱣ ᱠᱷᱟᱱ, ᱚᱱᱟ ᱡᱩᱫᱤ ᱠᱟᱜᱚᱡᱽ ᱟᱵᱚ ᱵᱚᱱ ᱧᱟᱢ ᱠᱷᱟᱱ, ᱟᱵᱚ ᱚᱱᱟ ᱵᱚᱱ ᱮᱯᱞᱟᱭ ᱫᱟᱲᱮᱭᱟᱜᱼᱟ᱾ ᱦᱳᱭ ᱥᱮ? ᱢᱟ ᱮᱱᱠᱷᱟᱱ ᱟᱸᱡᱚᱢ᱾ ᱢᱟᱹᱡᱷᱤ ᱵᱟᱵᱟ ᱠᱚ ᱡᱟᱦᱟᱸᱭ ᱠᱚ ᱢᱮᱱᱟᱜ ᱵᱚᱱᱟ, ᱫᱮᱱ ᱛᱟᱦᱚᱞᱮ ᱟᱹᱰᱤ ᱟᱸᱴ ᱛᱟᱺᱜᱤ ᱛᱟᱲᱟᱜ ᱠᱟᱛᱮ ᱛᱮᱦᱮᱧ ᱡᱟᱦᱟᱸ ᱰᱤᱢᱟᱱᱰ, ᱩᱱᱤᱭᱟᱜ ᱯᱟᱨᱥᱚᱱᱟᱞ ᱰᱤᱢᱟᱱᱰ ᱦᱚᱸᱵᱚᱱ ᱧᱮᱞ ᱠᱮᱫᱟ, ᱟᱨ ᱡᱚᱛᱚ ᱠᱷᱚᱡ ᱦᱚᱸᱜᱼᱚᱭ ᱡᱮ ᱛᱮᱦᱮᱧ ᱟᱛᱳ ᱴᱚᱞᱟ ᱠᱷᱚᱡ ᱵᱚᱱ ᱦᱮᱡ ᱥᱮᱴᱮᱨ ᱟᱠᱟᱱ, ᱟᱵᱚ ᱦᱚᱸ ᱱᱚᱰᱮ ᱢᱤᱫᱴᱮᱡ ᱠᱤᱱᱛᱩ ᱟᱹᱰᱤ ᱞᱟᱹᱴᱩ ᱜᱚᱲᱚ ᱥᱮ ᱟᱹᱰᱤ ᱞᱟᱹᱴᱩ ᱫᱟᱢᱟᱱ ᱡᱤᱱᱤᱥ ᱵᱚᱱ ᱧᱟᱢ ᱠᱮᱫᱟ, ᱥᱮ ᱡᱟᱦᱟᱸᱴᱟᱜ ᱥᱚᱝᱵᱤᱫᱷᱟᱱ ᱨᱮ ᱚᱞ ᱛᱟᱦᱮᱸ ᱞᱮᱱ ᱵᱟᱝ ᱞᱟᱹᱜᱩ ᱞᱮᱱ, ᱡᱮ ᱚ-ᱟᱹᱫᱤᱵᱟᱹᱥᱤ ᱯᱟᱲᱟᱭ, ᱟᱹᱫᱤᱵᱟᱹᱥᱤ ᱯᱟᱲᱟᱭ ᱚ-ᱟᱹᱫᱤᱵᱟᱹᱥᱤ ᱢᱟᱱᱮ ᱥᱚᱱᱫᱷᱮ 6ᱴᱟ ᱛᱷᱮᱠᱮ ᱥᱚᱠᱟᱞ 5ᱴᱟ ᱯᱚᱨᱡᱚᱱᱛᱚ ᱠᱤᱱᱛᱩ ᱵᱟᱠᱚ ᱦᱮᱡ ᱫᱟᱲᱮᱭᱟᱜᱼᱟ᱾ ᱦᱮᱸ, ᱱᱤᱭᱟᱹ ᱢᱤᱫᱴᱮᱡ ᱩᱱᱟᱹᱜ ᱞᱟᱹᱴᱩ ᱢᱤᱫᱴᱮᱡ ᱫᱟᱲᱮ ᱵᱚᱱ ᱛᱟᱦᱮᱸ ᱞᱮᱱ ᱛᱟᱵᱚᱱ ᱜᱮᱭᱟ, ᱠᱤᱱᱛᱩ ᱵᱟᱵᱚᱱ ᱵᱟᱲᱟᱭ ᱠᱟᱱ ᱛᱟᱦᱮᱸᱱᱟ᱾ ᱟᱪᱪᱷᱟ, ᱱᱚᱰᱮ ᱢᱤᱫ ᱢᱤᱫ ᱛᱮ ᱢᱟᱹᱡᱷᱤ ᱵᱟᱵᱟ ᱦᱤᱡᱩᱜ ᱛᱟᱵᱚᱱ ᱯᱮ, ᱚᱠᱟ ᱟᱛᱳ ᱨᱮ ᱢᱟᱹᱡᱷᱤ ᱵᱟᱵᱟ ᱯᱮ ᱤᱫᱤᱭᱮᱫ ᱠᱟᱱ ᱛᱟᱵᱚᱱᱟ, ᱟᱨ ᱧᱩᱛᱩᱢ ᱟᱨ ᱟᱛᱳ ᱨᱮᱭᱟᱜ ᱧᱩᱛᱩᱢ ᱚᱞ ᱛᱟᱵᱚᱱ ᱯᱮ᱾ ᱦᱟᱸᱰᱮ ᱦᱟᱸᱜ᱾